ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱵᱷᱤᱰᱤᱭᱳ ᱠᱚᱱᱯᱷᱟᱨᱮᱱᱥ ᱨᱮ ᱢᱩᱠᱷᱭᱚ ᱢᱚᱱᱛᱨᱤ ᱠᱚ ᱛᱮᱦᱮᱧ ᱢᱤᱫ ᱟᱲᱟᱝ ᱛᱮᱠᱚ ᱢᱮᱱ ᱟᱠᱟᱫᱟ, ᱡᱮᱞᱮᱠᱟ ᱵᱷᱟᱵᱽᱛᱮ ᱠᱚᱨᱳᱱᱟ ᱵᱷᱟᱭᱨᱟᱥ ᱯᱷᱟᱭᱞᱟᱜ ᱠᱟᱱᱟ, ᱚᱱᱟ ᱞᱮᱠᱟᱨᱮ ᱞᱚᱠᱰᱟᱣᱩᱱ ᱛᱩᱞᱟᱹᱣ ᱠᱟᱜ ᱵᱟᱵᱚᱛ ᱨᱮ ᱥᱚᱱᱛᱚᱨ ᱛᱮ ᱞᱟᱦᱟᱜ ᱞᱮᱠ ᱠᱟᱱᱟ᱾ ᱢᱤᱫ ᱵᱟᱭᱟᱱ ᱨᱮ ᱞᱟᱹᱭ ᱟᱠᱟᱱᱟ ᱡᱮ ᱠᱚᱨᱳᱱᱟ ᱢᱚᱦᱟᱢᱟᱨᱤ ᱠᱟᱨᱚᱱᱟᱜ ᱛᱮ ᱜᱚᱴᱟ ᱫᱤᱥᱚᱢ ᱨᱮ ᱚᱠᱟ ᱠᱟᱹᱣᱰᱤᱱᱤᱛᱤᱠ ᱪᱮᱞᱮᱧᱡᱽ ᱠᱚ ᱥᱟᱢᱟᱝ ᱨᱮ ᱦᱮᱡ ᱟᱠᱟᱱᱟ, ᱚᱱᱟ ᱱᱤᱭᱮ ᱢᱟᱨᱟᱝ ᱢᱚᱱᱛᱨᱤ ᱥᱟᱶᱛᱮ ᱩᱱᱠᱩᱣᱟᱜ ᱫᱤᱥ ᱦᱩᱫᱤᱥ ᱮᱯᱮᱢ ᱪᱟᱯᱟᱞ ᱦᱩᱭ ᱟᱠᱟᱱᱟ᱾ ᱢᱟᱨᱟᱝ ᱢᱚᱱᱛᱨᱤ ᱢᱮᱱ ᱟᱠᱟᱫᱟ, ᱞᱚᱠᱰᱟᱣᱩᱱ ᱨᱮᱭᱟᱜ ᱚᱨᱡᱚ ᱫᱚ ᱧᱟᱢ ᱟᱠᱟᱱᱟ᱾ ᱪᱟᱞᱟᱣᱮᱱ ᱢᱤᱫ ᱪᱟᱸᱫᱚ ᱛᱮ ᱦᱟᱡᱟᱨ ᱦᱟᱡᱟᱨ ᱦᱚᱲᱟᱜ ᱡᱤᱣᱤ ᱵᱟᱧᱪᱟᱣ ᱟᱠᱟᱱ ᱛᱟᱠᱚᱣᱟ᱾ ᱢᱮᱱᱠᱷᱟᱱ ᱠᱳᱵᱷᱤᱰ-19 ᱵᱤᱨᱩᱫᱽ ᱨᱮ ᱞᱟᱹᱲᱦᱟᱹᱭ ᱪᱟᱞᱟᱣ ᱤᱫᱤ ᱥᱟᱶᱛᱮ ᱠᱟᱹᱣᱰᱤᱱᱤᱛᱤᱠ ᱪᱮᱛᱟᱱ ᱨᱮᱦᱚᱸ ᱡᱳᱨ ᱮᱢᱟᱣᱟᱜ ᱦᱩᱭᱩᱜᱼᱟ᱾ ᱫᱟᱨᱟᱭ ᱠᱟᱱ ᱪᱟᱸᱫᱚ ᱠᱚᱨᱮ ᱢᱟᱥᱠ ᱦᱚᱨᱚᱜ ᱥᱮ ᱢᱚᱪᱟ ᱵᱮᱫ ᱫᱚᱦᱚ ᱠᱟᱜ ᱫᱚ ᱡᱤᱭᱚᱱ ᱨᱮᱭᱟᱜ ᱦᱤᱸᱥ ᱜᱮ ᱦᱩᱭᱩᱜᱼᱟ᱾ ᱢᱟᱨᱟᱝ ᱢᱚᱱᱛᱨᱤ ᱫᱚ ᱢᱩᱠᱷᱭᱚ ᱢᱚᱱᱛᱨᱤ ᱠᱚ ᱥᱚᱱᱛᱚᱨ ᱠᱚ ᱛᱩᱞᱩᱡ ᱮ ᱢᱮᱱ ᱟᱠᱟᱫᱟ, ᱠᱳᱵᱷᱤᱰ-19 ᱨᱮᱭᱟᱜ ᱵᱚᱛᱚᱨ ᱫᱚ ᱱᱤᱛ ᱦᱚᱸ ᱵᱟᱝ ᱪᱟᱵᱟᱣ ᱟᱠᱟᱱᱟ᱾ ᱥᱟᱱᱟᱢ ᱦᱚᱲ ᱜᱮ ᱟᱹᱰᱤ ᱥᱚᱱᱛᱚᱨ ᱛᱮ ᱱᱚᱡᱚᱨᱫᱟᱨᱤ ᱪᱟᱞᱟᱣ ᱦᱩᱭᱩᱜᱼᱟ᱾ ᱢᱩᱠᱷᱭᱚ ᱢᱚᱱᱛᱨᱤ ᱠᱚᱫᱚ ᱦᱚᱲᱢᱚ ᱥᱟᱶᱟᱨ ᱯᱚᱨᱤᱠᱟᱴᱷᱟᱢ ᱛᱚᱨᱟᱣ ᱨᱟᱠᱟᱵ ᱨᱮ ᱡᱳᱨ ᱠᱚ ᱮᱢ ᱟᱠᱟᱣᱫᱟ᱾ ᱱᱚᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱢᱮᱱ ᱟᱠᱟᱫᱟ, ᱟᱠᱚ ᱫᱚ ᱯᱚᱱᱚᱛ ᱨᱮ 21 ᱢᱮ ᱦᱟᱹᱵᱤᱡ ᱞᱚᱠᱰᱟᱣᱩᱱ ᱵᱟᱦᱟᱞ ᱫᱚᱦᱚᱭ ᱥᱮᱡ ᱢᱮᱱᱟᱜ ᱠᱚᱣᱟ᱾ ᱛᱟᱞᱟᱱ ᱥᱚᱨᱠᱟᱨᱟᱜ ᱥᱚᱢᱟᱞᱳᱪᱚᱱᱟ ᱠᱟᱛᱮ ᱩᱱᱤ ᱫᱚᱭ ᱢᱮᱱ ᱟᱠᱟᱫᱟ ᱡᱮ ᱯᱚᱱᱚᱛ ᱵᱟᱝ ᱵᱟᱰᱟᱭ ᱦᱚᱪᱚ ᱠᱟᱛᱮ ᱠᱮᱱᱫᱨᱚ ᱫᱚ ᱟᱭᱢᱟ ᱞᱮᱠᱟᱱᱟᱜ ᱱᱳᱴᱤᱥ ᱮ ᱠᱳᱞᱮᱫ ᱠᱟᱱᱟ᱾ ᱱᱚᱣᱟ ᱨᱮ ᱟᱯᱟᱞᱦᱮᱫ ᱦᱩᱭᱩᱜ ᱠᱟᱱᱟ᱾ ᱱᱟᱯᱟᱭ ᱠᱟᱹᱢᱤ ᱞᱮᱠᱷᱟᱱ ᱦᱚᱸ ᱯᱚᱱᱚᱛ ᱫᱚ ᱵᱟᱭ ᱥᱟᱨᱦᱟᱣ ᱦᱚᱪᱚᱜ ᱠᱟᱱᱟ᱾ ᱨᱮᱰ ᱡᱳᱱ ᱨᱮ ᱢᱮᱱᱟᱜ ᱠᱚ ᱵᱟᱥᱤᱱᱫᱟ ᱠᱚ ᱚᱲᱟᱜ ᱵᱟᱦᱨᱮ ᱛᱮ ᱵᱟᱝ ᱩᱰᱩᱝᱚᱜ ᱨᱮᱭᱟᱜ ᱮ ᱥᱟᱞᱦᱟᱣ ᱟᱠᱟᱫ ᱠᱚᱣᱟ᱾ ᱵᱨᱤᱴᱤᱥ ᱢᱟᱨᱟᱝ ᱢᱚᱱᱛᱨᱤ ᱢᱟᱱᱚᱛᱟᱱ ᱵᱳᱨᱤᱥ ᱡᱚᱱᱥᱚᱱ ᱫᱚ ᱠᱚᱨᱳᱱᱟ ᱠᱷᱚᱱ ᱯᱷᱟᱨᱱᱟᱣ ᱠᱟᱛᱮ ᱠᱟᱹᱢᱤ ᱨᱮᱭ ᱨᱩᱣᱟᱹᱲ ᱟᱠᱟᱱᱟ᱾ 10 ᱱᱚᱢᱵᱚᱨ ᱰᱟᱣᱱᱤᱝ ᱥᱴᱨᱤᱴ ᱨᱮᱭᱟᱜ ᱚᱲᱟᱜ ᱥᱟᱢᱟᱝ ᱠᱷᱚᱱ ᱠᱷᱚᱵᱚᱨᱤᱭᱟᱹ ᱠᱚ ᱢᱮᱛᱟᱫ ᱠᱚᱣᱟ ᱡᱮ ᱵᱨᱤᱴᱮᱱ ᱫᱚ ᱱᱤᱛᱚᱜ ᱠᱚᱨᱳᱱᱟ ᱩᱱᱩᱪᱟᱹᱲ ᱨᱮᱭᱟᱜ ᱟᱹᱰᱤ ᱢᱩᱦᱤᱢ ᱛᱟᱞᱟᱛᱮᱭ ᱛᱟᱲᱟᱢᱮᱫ ᱠᱟᱱᱟ᱾ ᱱᱤᱛᱚᱜ ᱫᱚ ᱠᱚᱢᱚᱜ ᱨᱮᱭᱟᱜ ᱟᱸᱥ ᱢᱟᱨᱥᱟᱞ ᱧᱮᱞᱚᱜ ᱠᱟᱱᱟ᱾ ᱫᱤᱥᱚᱢ ᱨᱮ ᱱᱮ ᱦᱟᱹᱵᱤᱡ ᱛᱮ ᱠᱚᱨᱳᱱᱟ ᱛᱮ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 27,892 ᱨᱮ ᱥᱮᱴᱮᱨ ᱟᱠᱟᱱᱟ᱾ ᱯᱷᱟᱨᱱᱟᱣ ᱟᱠᱟᱱ ᱠᱚ 6,185 ᱡᱚᱱᱟ, ᱜᱚᱡ ᱟᱠᱟᱱ ᱠᱚ 872 ᱡᱚᱱᱟ᱾ ᱥᱟᱱᱟᱢ ᱠᱷᱚᱱ ᱡᱟᱹᱥᱛᱤ ᱢᱚᱦᱟᱨᱟᱥᱴᱨᱚ ᱨᱮ ᱡᱟᱹᱵᱩᱱ ᱟᱠᱟᱱ ᱠᱚᱣᱟᱜ ᱞᱮᱠᱷᱟ ᱫᱚ 8,000 ᱨᱮ ᱯᱟᱨᱚᱢ ᱟᱠᱟᱫᱟ᱾ ᱫᱩᱱᱤᱭᱟᱹ ᱨᱮ ᱠᱳᱨᱳᱱᱟ ᱛᱮ ᱡᱟᱹᱢᱩᱱ ᱟᱠᱟᱱ ᱠᱚᱣᱟᱜ ᱞᱮᱠᱷᱟ 30 ᱞᱟᱠᱷ ᱮ ᱯᱟᱨᱚᱢ ᱟᱠᱟᱫᱟ᱾ ᱯᱷᱟᱨᱱᱟᱣ ᱟᱠᱟᱱᱟ ᱠᱚ 8,94,464 ᱡᱚᱱᱟ᱾ ᱜᱚᱡ ᱟᱠᱟᱱᱟ ᱠᱚ 2,07,722 ᱡᱚᱱᱟ᱾ ᱠᱳᱨᱳᱱᱟ ᱵᱷᱟᱭᱨᱟᱥ ᱨᱮᱭᱟᱜ ᱜᱟᱲ ᱪᱤᱱ ᱫᱤᱥᱚᱢ ᱨᱮᱭᱟᱜ ᱣᱩᱦᱟᱱ ᱥᱚᱦᱚᱨ ᱨᱮ ᱢᱩᱪᱟᱹᱫ ᱠᱳᱵᱷᱤᱰ-19 ᱨᱩᱜᱤ ᱦᱟᱥᱯᱟᱛᱟᱞ ᱠᱷᱚᱱ ᱠᱚ ᱪᱷᱩᱴᱤ ᱟᱠᱟᱫᱮᱭᱟ᱾ ᱨᱤᱡᱟᱨᱵᱷ ᱵᱮᱝᱠ ᱫᱚ ᱢᱤᱭᱩᱪᱩᱣᱟᱞ ᱯᱷᱟᱱᱰ ᱨᱮ ᱞᱟᱹᱜᱤᱫ ᱱᱚᱜᱚᱫ ᱡᱳᱜᱟᱱ ᱵᱚᱱᱫᱚ ᱵᱟᱵᱚᱛ 5,000 ᱠᱟᱨᱳᱲ ᱴᱟᱠᱟ ᱨᱮᱭᱟᱜ ᱧᱩᱢᱟᱱᱟᱜ ᱥᱩᱵᱤᱫᱷᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱢᱤᱫᱴᱮᱱ ᱵᱟᱭᱟᱱ ᱨᱮ ᱥᱤᱨᱟᱹ ᱵᱮᱝᱠ ᱮ ᱢᱮᱱ ᱟᱠᱟᱫᱟ, ᱠᱳᱵᱷᱤᱰ-19 ᱢᱟᱦᱟᱢᱟᱨᱤ ᱠᱟᱨᱚᱱᱟᱜ ᱛᱮ ᱢᱩᱞᱫᱷᱚᱱᱤ ᱵᱟᱡᱟᱨ ᱨᱮ ᱵᱮᱛᱷᱤᱛᱤ ᱵᱟᱲᱦᱟᱣ ᱟᱠᱟᱱᱟ᱾ ᱚᱱᱟ ᱠᱷᱟᱹᱛᱤᱨ ᱢᱤᱭᱩᱪᱩᱣᱟᱞ ᱯᱷᱟᱱᱰ ᱨᱮ ᱱᱚᱜᱚᱫ ᱨᱮᱭᱟᱜ ᱡᱳᱜᱟᱱ ᱨᱮ ᱴᱟᱱ ᱯᱟᱲᱟᱣ ᱟᱠᱟᱱᱟ᱾ ᱚᱱᱟ ᱠᱟᱨᱚᱱᱟᱜ ᱛᱮᱜᱮ ᱱᱚᱣᱟ ᱵᱮᱵᱚᱥᱛᱷᱟ ᱦᱩᱭ ᱟᱠᱟᱱᱟ᱾ ᱢᱮᱱ ᱛᱚᱨᱟ ᱜᱟᱱᱚᱜᱼᱟ, ᱯᱷᱨᱮᱝᱠᱞᱤᱱ ᱴᱮᱢᱯᱞᱴᱚᱱ ᱢᱤᱭᱩᱪᱩᱣᱟᱞ ᱯᱷᱟᱱᱰ ᱫᱚ ᱛᱩᱨᱩᱭ ᱜᱚᱴᱮᱱ ᱨᱤᱱ ᱯᱟᱱᱛᱷᱟᱭ ᱵᱚᱱᱫᱚ ᱟᱠᱟᱫ ᱛᱟᱭᱚᱢ ᱜᱮ RBI ᱫᱚ 50,000 ᱠᱟᱨᱳᱲ ᱴᱟᱠᱟ ᱱᱚᱜᱚᱫ ᱡᱚᱜᱟᱣ ᱨᱮᱭᱟᱜ ᱮ ᱜᱚᱴᱟᱣ ᱟᱠᱟᱫᱟ᱾ ᱱᱚᱫᱤᱭᱟ ᱨᱮᱭᱟᱜ ᱠᱚᱞᱭᱟᱱᱤ ᱢᱮᱰᱤᱠᱮᱞ ᱠᱚᱞᱮᱡᱽ ᱟᱨ ᱡᱚᱣᱟᱦᱚᱨᱞᱟᱞ ᱱᱮᱦᱨᱩ ᱦᱟᱥᱯᱟᱛᱟᱞ ᱨᱮᱱ ᱱᱟᱨᱥ ᱠᱚ ᱛᱮᱦᱮᱧ ᱟᱠᱚᱣᱟᱜ ᱫᱳᱜ ᱫᱟᱨᱟᱢ ᱵᱟᱵ ᱨᱮ ᱚᱱᱟ ᱦᱟᱥᱯᱟᱛᱟᱞ ᱨᱮ ᱵᱤᱨᱟᱹᱡ ᱠᱚ ᱥᱚᱫᱚᱨ ᱟᱠᱟᱫᱟ᱾ ᱵᱤᱨᱟᱹᱡᱤᱭᱟᱹ ᱠᱚ ᱞᱟᱹᱞᱤᱥ ᱟᱠᱟᱫᱟ, ᱚᱱᱟ ᱦᱟᱥᱯᱟᱛᱟᱞ ᱨᱮᱭᱟᱜ ᱟᱭᱥᱳᱞᱮᱥᱚᱱ ᱣᱟᱨᱰ ᱨᱮ ᱛᱟᱦᱮᱸ ᱠᱟᱱ ᱢᱤᱫ ᱨᱩᱜᱤᱣᱟᱜ ᱦᱚᱲᱢᱚ ᱨᱮ ᱠᱳᱨᱳᱱᱟ ᱯᱚᱡᱤᱴᱤᱵᱷ ᱧᱟᱢ ᱟᱠᱟᱱᱟ᱾ ᱵᱟᱨ ᱦᱚᱲ ᱱᱟᱨᱥ ᱩᱱᱤ ᱨᱩᱜᱤ ᱡᱟᱜ ᱡᱚᱴᱮᱫ ᱨᱮᱠᱤᱱ ᱛᱟᱦᱮᱸ ᱠᱟᱱᱟ, ᱢᱮᱱᱠᱷᱟᱱ ᱦᱟᱥᱯᱟᱛᱟᱞ ᱫᱚ ᱩᱱᱠᱤᱱ ᱠᱳᱣᱟᱨᱮᱱᱴᱟᱭᱤᱱ ᱨᱮ ᱵᱟᱝ ᱠᱳᱞ ᱠᱟᱛᱮᱫ ᱩᱞᱴᱟᱹ ᱛᱮᱠᱚ ᱰᱤᱭᱩᱴᱤ ᱚᱪᱚᱭᱮᱫ ᱠᱤᱱᱟ᱾ ᱢᱟᱞᱫᱟ ᱡᱤᱞᱟᱹ ᱨᱮᱭᱟᱜ ᱢᱟᱱᱤᱠ ᱪᱚᱠ ᱠᱳᱣᱟᱨᱮᱱᱴᱟᱭᱤᱱ ᱥᱮᱱᱴᱟᱨ ᱨᱮᱠᱚ ᱛᱟᱦᱮᱸ ᱠᱟᱱ ᱯᱩᱱ ᱦᱚᱲ ᱠᱷᱟᱹᱴᱟᱹᱞᱤᱭᱟᱹ ᱢᱩᱫᱽᱨᱮ ᱢᱤᱫ ᱦᱚᱲᱟᱜ ᱠᱳᱨᱳᱱᱟ ᱯᱚᱡᱤᱴᱤᱵᱷ ᱧᱟᱢ ᱟᱠᱟᱱᱟ᱾ ᱩᱱᱤ ᱫᱚ ᱢᱟᱞᱫᱟ ᱦᱟᱥᱯᱟᱛᱟᱞ ᱛᱮᱠᱚ ᱠᱳᱞ ᱟᱠᱟᱫᱮᱭᱟ᱾ ᱩᱱᱠᱩ ᱫᱚ ᱩᱛᱛᱚᱨ 24 ᱯᱚᱨᱜᱚᱱᱟ ᱨᱮ ᱠᱟᱹᱢᱤ ᱠᱚ ᱥᱮᱱ ᱞᱮᱱ ᱛᱟᱦᱮᱱᱟ᱾ ᱥᱮᱛᱟᱜ ᱛᱚᱨᱟ ᱚᱲᱟᱜ ᱨᱮᱭᱟᱜ ᱫᱩᱣᱟᱹᱨᱮᱢ ᱡᱷᱤᱡ ᱞᱮᱠᱷᱟᱱ ᱜᱮ ᱪᱟᱣᱞᱮ, ᱫᱟᱹᱞ ᱮᱢᱟᱱ ᱧᱟᱢᱚᱜ ᱠᱟᱱᱟ᱾ ᱟᱯᱱᱟᱨ ᱥᱚᱫᱚᱨ ᱨᱮᱭᱟᱜ ᱱᱚᱣᱟ ᱡᱩᱜᱽ ᱨᱮ ᱵᱤᱨᱵᱷᱩᱢ ᱨᱮᱭᱟᱜ ᱵᱳᱞᱯᱩᱨ ᱡᱚᱯᱚᱜ ᱟᱛᱳ ᱠᱚᱨᱮ ᱟᱯᱱᱟᱨ ᱫᱟᱱᱟᱝ ᱨᱮ ᱫᱚᱦᱚ ᱠᱟᱛᱮ ᱨᱮᱸᱜᱮᱡ ᱚᱨᱮᱡ ᱜᱷᱟᱨᱚᱸᱡᱽ ᱨᱮᱱ ᱦᱚᱲ ᱠᱚ ᱴᱷᱮᱱ ᱡᱚᱢᱟᱜ ᱥᱟᱢᱟᱜᱽᱨᱤ ᱥᱮᱴᱮᱨ ᱟᱠᱚ ᱠᱟᱱᱟ ᱵᱳᱞᱯᱩᱨ ᱨᱮᱱ ᱪᱮᱪᱮᱫ ᱢᱟᱦᱟᱥᱚᱭ ᱢᱟᱱᱚᱛᱟᱱ ᱥᱭᱟᱢᱚᱞ ᱢᱟᱹᱡᱷᱤ᱾ ᱱᱚᱝᱠᱟ ᱠᱟᱛᱮ ᱜᱮ 100 ᱠᱷᱚᱱ ᱪᱮᱛᱟᱱ ᱜᱷᱟᱨᱚᱸᱡᱽ ᱨᱮᱱ ᱦᱚᱲ ᱡᱚᱢᱟᱜ ᱮ ᱡᱚᱜᱟᱣᱟᱫ ᱠᱚᱣᱟ᱾ ᱯᱚᱱᱚᱛ ᱨᱮᱭᱟᱜ ᱡᱟᱦᱟᱸ ᱠᱚ ᱴᱷᱟᱹᱭ ᱨᱮ ᱨᱚᱵᱤ ᱟᱱᱟᱡᱽ ᱟᱨ ᱵᱳᱨᱳ ᱦᱳᱲᱳ ᱤᱨ ᱨᱮᱭᱟᱜ ᱚᱠᱛᱮ ᱥᱮᱴᱮᱨ ᱟᱠᱟᱱᱟ, ᱚᱱᱟ ᱠᱚ ᱴᱷᱟᱹᱭ ᱨᱮ ᱯᱷᱚᱥᱚᱞ ᱤᱨ ᱨᱮᱭᱟᱜ ᱠᱩᱨᱩᱢᱩᱴᱩ ᱮᱦᱚᱵ ᱟᱠᱟᱱᱟ᱾ ᱠᱨᱤᱥᱤ ᱢᱚᱱᱛᱨᱤ ᱢᱟᱱᱚᱛᱟᱱ ᱟᱥᱤᱥ ᱵᱮᱱᱟᱨᱡᱤᱭ ᱢᱮᱱ ᱟᱠᱟᱫᱟ, ᱦᱳᱲᱳ ᱟᱨ ᱜᱩᱦᱩᱢ ᱤᱨ ᱞᱟᱹᱜᱤᱫ ᱯᱚᱱᱚᱛ ᱥᱚᱨᱠᱟᱨ ᱫᱚ ᱞᱟᱹᱠᱛᱤᱭᱟᱱᱟᱜ ᱡᱚᱱᱛᱨᱚᱯᱟᱹᱛᱤ ᱪᱟᱹᱥᱤ ᱠᱚ ᱮᱢ ᱠᱟᱛᱮ ᱮ ᱜᱚᱲᱚ ᱟᱠᱚᱣᱟ᱾ ᱪᱟᱥ ᱨᱮ ᱞᱟᱹᱜᱤᱫ ᱤᱛᱟᱹ ᱟᱨ ᱥᱟᱦᱟᱨ ᱠᱷᱚᱛ ᱯᱚᱱᱚᱛ ᱨᱮ ᱯᱮᱨᱮᱡ ᱯᱩᱨᱩᱱ ᱜᱮ ᱢᱮᱱᱟᱜᱼᱟ᱾ ᱥᱚᱨᱠᱟᱨ ᱥᱮᱡ ᱠᱷᱚᱱ ᱪᱟᱹᱥᱤ ᱠᱚᱣᱟᱜ ᱚᱲᱟᱜ ᱚᱲᱟᱜ ᱥᱮᱱ ᱠᱟᱛᱮ ᱠᱟᱹᱣᱰᱤ ᱜᱚᱲᱚ ᱠᱚ ᱮᱢᱟ ᱠᱚ ᱠᱟᱱᱟ ᱢᱮᱱᱛᱮ ᱢᱟᱱᱚᱛᱟᱱ ᱵᱮᱱᱟᱨᱡᱤᱭ ᱢᱮᱱ ᱟᱠᱟᱫᱟ᱾ ᱩᱛᱛᱚᱨ ᱫᱤᱱᱟᱡᱽᱯᱩᱨ ᱡᱤᱞᱟ ᱨᱮᱭᱟᱜ ᱤᱥᱞᱟᱢᱯᱩᱨ ᱨᱮ ᱢᱮᱱᱟᱜ ᱟᱜᱰᱤᱢᱴᱤ ᱠᱷᱩᱱᱛᱤ ᱟᱛᱳ ᱯᱚᱧᱪᱟᱭᱮᱛ ᱮᱞᱟᱠᱟ ᱨᱮ ᱫᱤᱜᱷᱤᱯᱟᱲᱟ ᱪᱟ ᱵᱟᱜᱽᱣᱟᱱ ᱨᱮ ᱠᱟᱹᱢᱤ ᱚᱠᱛᱮ ᱵᱟᱨᱭᱟ ᱫᱚᱞ ᱢᱩᱫᱽ ᱨᱮ ᱛᱮᱦᱮᱧ ᱥᱮᱛᱟᱜ ᱞᱟᱹᱲᱦᱟᱹᱭ ᱛᱟᱯᱟᱢ ᱦᱩᱭᱟ᱾ ᱵᱟᱨ ᱦᱚᱲ ᱜᱩᱞᱤ ᱛᱮᱠᱤᱱ ᱵᱟᱡᱟᱣ ᱟᱠᱟᱱᱟ᱾ ᱠᱷᱚᱵᱚᱨ ᱧᱟᱢ ᱠᱟᱛᱮ ᱤᱥᱞᱟᱢᱯᱩᱨ ᱨᱮᱱ ᱯᱩᱞᱤᱥ ᱚᱸᱰᱮ ᱠᱚ ᱥᱮᱱ ᱟᱠᱟᱱᱟ᱾ ᱜᱨᱮᱯᱛᱟᱨ ᱨᱮᱭᱟᱜ ᱠᱷᱚᱵᱚᱨ ᱫᱚ ᱵᱟᱝ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱸᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱩᱫᱟᱹᱢ ᱥᱚᱨᱮᱱ ᱟᱨ ᱥᱟᱶᱛᱮᱱ ᱠᱚ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚᱫᱟᱞᱯᱩᱨ ᱥᱟᱜᱮᱱ ᱜᱟᱶᱛᱟ, ᱦᱩᱜᱽᱞᱤ᱾ ᱡᱷᱚᱛᱚ ᱯᱮ ᱦᱮᱡ ᱥᱮᱴᱮᱨ ᱠᱟᱱᱟ ᱛᱚ? ᱦᱳᱭ᱾ ᱢᱟᱹᱭ, ᱟᱢᱟᱜ ᱧᱩᱛᱩᱢ ᱪᱮᱫ? ᱥᱟᱹᱲᱤ ᱢᱩᱨᱢᱩ᱾ ᱟᱢ ᱪᱮᱫ ᱨᱮᱢ ᱯᱟᱲᱦᱟᱜ ᱜᱮᱭᱟ? 3 ᱨᱮ᱾ ᱟᱢ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ ᱧᱩᱛᱩᱢ ᱯᱮᱲᱟ ᱨᱚᱭ ᱫᱚ᱾ ᱚᱞ ᱟᱠᱟᱫᱟᱭ ᱯᱚᱫᱚᱱ ᱴᱩᱰᱩ᱾ ᱡᱷᱚᱛᱚ ᱜᱮᱠᱚ ᱩᱨᱩᱢᱮᱭᱟ ᱯᱮᱲᱟ ᱨᱚᱭ ᱫᱚ ᱦᱟᱲᱟᱢ᱾ ᱚᱠᱚᱭ ᱦᱚᱸ ᱵᱟᱝᱠᱚ ᱜᱟᱛᱮ, ᱦᱚᱭ ᱞᱮᱠᱟᱭ ᱛᱟᱲᱟᱢ᱾ ᱱᱟᱹᱭ ᱨᱮ ᱰᱩᱵᱩᱡ ᱠᱟᱛᱮ ᱥᱟᱵ ᱠᱚᱣᱟᱭ ᱛᱟᱭᱟᱱ᱾ ᱜᱚᱜ ᱠᱟᱛᱮ ᱟᱹᱜᱩ ᱠᱚᱣᱟᱭ, ᱵᱷᱟᱹᱡᱤ ᱛᱟᱠᱚᱭ ᱢᱟᱭᱟᱝ᱾ ᱵᱤᱨ ᱨᱮ ᱥᱮᱸᱫᱽᱨᱟ ᱠᱚᱣᱟᱭ, ᱵᱟᱪᱷᱟᱣ ᱠᱟᱛᱮ ᱛᱟᱹᱨᱩᱵ᱾ ᱚᱲᱟᱜ ᱨᱮᱜᱮ ᱫᱚᱦᱚ ᱠᱟᱠᱚᱣᱟᱭ ᱠᱟᱲᱟᱦᱤ ᱛᱮ ᱟᱹᱨᱩᱵ᱾ ᱫᱟᱠᱟ ᱢᱟᱛᱚ ᱵᱟᱭ ᱡᱚᱢᱟ, ᱛᱟᱹᱨᱩᱵ ᱡᱤᱞ ᱩᱛᱩᱭ᱾ ᱚᱛ ᱨᱮᱜᱮ ᱛᱤᱸᱜᱩ ᱠᱟᱛᱮ ᱛᱟᱞᱮ ᱵᱩᱞᱤ ᱨᱩᱠᱩᱭ᱾ ᱵᱟᱹᱵᱩ, ᱟᱢᱟᱜ ᱧᱩᱛᱩᱢ ᱪᱮᱫ? ᱫᱷᱚᱨᱢᱟ ᱦᱟᱸᱥᱫᱟ᱾ ᱤᱧ ᱫᱚ 4 ᱨᱮ ᱯᱟᱲᱦᱟᱜ ᱜᱤᱭᱟᱹᱧ᱾ ᱤᱧ ᱢᱤᱫᱴᱮᱱ ᱵᱟᱹᱣᱞᱤ᱾ ᱚᱞ ᱠᱟᱜᱼᱟᱭ ᱵᱚᱫᱚᱱ ᱴᱩᱰᱩ᱾ ᱤᱧ ᱢᱟᱨᱟᱝ ᱫᱟᱫᱟ ᱡᱚᱢᱟᱭ ᱜᱟᱫᱟ ᱜᱟᱫᱟ᱾ ᱢᱚᱞ ᱜᱩᱛᱤ ᱠᱚᱲᱟ ᱨᱚᱲᱟᱭ ᱟᱹᱰᱤ ᱛᱚᱲᱟ᱾ ᱨᱟᱜᱽ ᱫᱚ ᱜᱚᱲᱚᱢ ᱦᱟᱲᱟᱢ ᱫᱚᱢᱮ ᱨᱟᱹᱜᱤ ᱛᱟᱲᱟᱢ᱾ ᱫᱤᱢᱪᱤ ᱜᱚᱲᱚᱢ ᱵᱩᱲᱦᱤ ᱮᱠᱷᱮᱱ ᱠᱟᱹᱢᱤ ᱛᱩᱱᱠᱷᱤ᱾ ᱟᱞᱮ ᱥᱟᱫᱮᱨ ᱦᱟᱛᱚᱢ ᱵᱟᱭᱟᱭ ᱡᱚᱛᱚ ᱪᱟᱛᱚᱢ᱾ ᱦᱚᱦᱚ ᱞᱮᱨᱮ ᱜᱚᱜᱚ ᱜᱚᱝᱟᱭ ᱫᱟᱹᱭ ᱯᱚᱜᱚ᱾ ᱵᱟᱵᱟ ᱛᱟᱞᱮ ᱢᱚᱡᱽ ᱜᱷᱟᱹᱲᱤ ᱫᱚᱦᱚᱭ ᱠᱷᱚᱡᱽ᱾ ᱢᱟᱹᱭ, ᱟᱢᱟᱜ ᱧᱩᱛᱩᱢ ᱪᱮᱫ? ᱟᱨᱛᱤ ᱦᱮᱢᱵᱨᱚᱢ᱾ ᱤᱧ 2 ᱨᱮ ᱯᱟᱲᱦᱟᱜ ᱜᱤᱭᱟᱹᱧ᱾ ᱤᱧ ᱢᱤᱫᱴᱤᱡ ᱚᱱᱚᱬᱦᱮ ᱟᱸᱡᱚᱢ ᱟᱯᱮ ᱠᱟᱹᱱᱟᱹᱧ᱾ ᱠᱩᱛᱩ᱾ ᱚᱞ ᱠᱟᱜᱼᱟᱭ ᱵᱚᱫᱚᱱ ᱴᱩᱰᱩ᱾ ᱮ ᱠᱩᱛᱩ ᱠᱩᱛᱩ ᱵᱟᱢ ᱠᱷᱚᱡᱚᱜ ᱩᱛᱩ, ᱤᱛᱟᱹ ᱫᱟᱜ ᱢᱟᱹᱰᱤ ᱨᱮᱡ ᱢᱮᱭᱟᱭ ᱥᱟᱺᱰᱤ᱾ ᱞᱟᱜᱟᱨ ᱪᱩᱯᱤᱢ ᱞᱟᱲᱟᱣ, ᱡᱚᱢ ᱠᱟᱹᱢᱤ ᱠᱚ ᱥᱟᱨᱟᱣ᱾ ᱥᱤᱧ ᱵᱷᱳᱨᱮᱢ ᱡᱟᱹᱯᱤᱫ, ᱧᱤᱫᱟᱹ ᱟᱞᱚᱢ ᱨᱤᱯᱤᱫ, ᱧᱤᱫᱟᱹ ᱠᱩᱢᱵᱽᱲᱩ ᱵᱚᱛᱚᱨ᱾ ᱛᱟᱦᱮᱱ ᱢᱮ ᱥᱚᱛᱚᱨ, ᱠᱟᱹᱢᱤ ᱨᱮᱢ ᱢᱟᱹᱰᱤ, ᱵᱟᱝ ᱨᱮ ᱛᱟᱞᱟ ᱴᱟᱺᱰᱤ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱚᱱᱚᱭ ᱴᱩᱰᱩ᱾ ᱤᱧ 1 ᱨᱮ ᱯᱟᱲᱦᱟᱜ ᱜᱤᱭᱟᱹᱧ᱾ ᱯᱚᱧᱪᱮᱛ ᱵᱩᱨᱩ᱾ ᱯᱚᱧᱪᱮᱛ ᱵᱩᱨᱩ ᱪᱚᱴᱨᱮ ᱦᱟᱹᱲᱩᱭ ᱨᱩᱣᱟᱹᱜ ᱠᱟᱱ, ᱟᱠᱟᱞ ᱪᱟᱠᱟᱞ ᱥᱚᱜᱚᱛ ᱨᱚᱜᱚ ᱵᱚᱜᱚ ᱨᱟᱱᱮ ᱯᱟᱸᱡᱟᱭ᱾ ᱪᱮᱢᱮᱨ ᱞᱮᱢᱮᱨ ᱞᱮᱢᱮᱨ ᱨᱟᱱᱮ ᱨᱤᱫᱟ, ᱦᱟᱸᱥ ᱨᱚᱵᱚᱠᱚ ᱨᱟᱱᱮ ᱞᱟᱜᱟᱣ᱾ ᱛᱩᱭᱩ ᱫᱚ ᱛᱤ ᱛᱩᱱᱩᱢ, ᱨᱩᱸᱰᱟᱹ ᱫᱚ ᱥᱩᱱᱩᱢᱮ ᱵᱚᱸᱜᱟᱭ, ᱵᱩᱨᱩ ᱞᱩᱠᱟᱹᱭ ᱛᱮᱠᱤᱱ ᱡᱟᱨᱮ ᱠᱟᱱᱟ᱾ ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱠᱩᱱᱟᱹᱢᱤ ᱢᱟᱱᱰᱤ᱾ ᱤᱧ 2 ᱨᱮᱧ ᱯᱟᱲᱦᱟᱜ ᱜᱮᱭᱟ᱾ ᱤᱧ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱚᱬᱦᱮᱭᱟᱜ ᱧᱩᱛᱩᱢ ᱥᱚᱥᱱᱚᱜ ᱞᱟᱦᱟᱜ ᱠᱟᱱ᱾ ᱚᱞ ᱠᱟᱜᱼᱟᱭ ᱢᱟᱨᱥᱟᱞ ᱦᱮᱢᱵᱨᱚᱢ᱾ ᱫᱷᱟᱹᱨᱛᱤ ᱟᱹᱪᱩᱨᱚᱜ ᱠᱟᱱ, ᱚᱠᱛᱚ ᱵᱚᱫᱚᱞᱚᱜ ᱠᱟᱱ, ᱥᱚᱥᱱᱚᱜ ᱞᱟᱦᱟᱜ ᱠᱟᱱ᱾ ᱥᱚᱥᱱᱚᱜ ᱞᱟᱦᱟᱜ ᱠᱟᱱ, ᱡᱤᱭᱚᱱ ᱵᱚᱫᱚᱞᱚᱜ ᱠᱟᱱ, ᱥᱟᱶᱛᱟ ᱟᱹᱨᱩᱜ ᱠᱟᱱ᱾ ᱥᱟᱶᱛᱟ ᱟᱹᱨᱩᱜ ᱠᱟᱱ, ᱟᱹᱨᱤᱪᱟᱹᱞᱤ ᱵᱚᱫᱚᱞᱚᱜ ᱠᱟᱱ, ᱢᱟᱹᱱᱢᱤ ᱠᱚ ᱞᱟᱦᱟᱜ ᱠᱟᱱ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱟᱠᱟᱥ ᱴᱩᱰᱩ, ᱤᱧ 5 ᱨᱮ ᱯᱟᱲᱦᱟᱜ ᱜᱤᱧ᱾ ᱢᱟ ᱞᱟᱹᱭ ᱢᱮ᱾ ᱵᱷᱮᱰᱟ ᱟᱨ ᱛᱩᱭᱩᱣᱟᱜ ᱠᱟᱹᱦᱱᱤ᱾ ᱢᱤᱫ ᱫᱤᱱ ᱥᱤᱢ ᱨᱟᱜ ᱛᱮ ᱢᱤᱫᱴᱤᱝ ᱛᱩᱭᱩ ᱵᱟᱲᱜᱮ ᱥᱮᱫ ᱦᱮᱡ ᱮᱱᱟᱭ᱾ ᱥᱮᱛᱟ ᱠᱚ ᱧᱮᱞ ᱠᱟᱛᱮ ᱵᱷᱳᱜ ᱠᱟᱛᱮ ᱞᱟᱜᱟ ᱠᱟᱫᱮᱭᱟ ᱠᱚ᱾ ᱛᱩᱭᱩ ᱫᱚ ᱵᱚᱛᱚᱨ ᱛᱮ ᱞᱩᱛᱩᱨ ᱞᱮᱠᱟ ᱫᱟᱹᱲ ᱠᱮᱫᱟᱭ᱾ ᱚᱱᱛᱮ ᱢᱤᱫᱴᱤᱝ ᱠᱩᱸᱭ ᱛᱟᱦᱮᱸ ᱞᱮᱱᱟ᱾ ᱛᱩᱭᱩ ᱫᱚ ᱚᱱᱟ ᱠᱩᱸᱭ ᱵᱟᱝ ᱧᱮᱞ ᱴᱷᱤᱠᱟᱹ ᱠᱟᱛᱮ ᱚᱱᱟ ᱠᱩᱸᱭ ᱨᱮ ᱧᱩᱨ ᱮᱱᱟᱭ᱾ ᱛᱟᱨᱯᱚᱨᱮ ᱥᱮᱛᱟ ᱠᱚ ᱩᱱᱤ ᱵᱟᱝ ᱧᱮᱞ ᱴᱷᱤᱠᱟᱹ ᱠᱟᱛᱮ ᱚᱸᱰᱮ ᱠᱷᱚᱱᱟᱜ ᱨᱩᱣᱟᱹᱲ ᱱᱟᱠᱚ᱾ ᱥᱮᱛᱟᱜ ᱮᱱᱟ, ᱢᱤᱫᱴᱟᱝ ᱵᱷᱮᱰᱟ ᱛᱟᱥᱟ ᱟᱹᱛᱤᱧ ᱟᱹᱛᱤᱧ ᱛᱮ ᱚᱱᱟ ᱠᱩᱸᱭ ᱫᱷᱟᱨᱮ ᱨᱮ ᱦᱮᱡ ᱮᱱᱟᱭ᱾ ᱩᱭᱩᱝ ᱜᱚᱫ ᱠᱮᱜᱼᱟᱭ, ᱧᱮᱞ ᱫᱟᱭ ᱢᱤᱫᱴᱟᱝ ᱛᱩᱭᱩ ᱚᱸᱰᱮ ᱧᱩᱨ ᱠᱟᱱᱟᱭ᱾ ᱛᱟᱨᱯᱚᱨᱮ ᱛᱩᱭᱩ ᱞᱟᱹᱭ ᱫᱟᱭ, "ᱪᱮᱫ ᱧᱮᱞ ᱫᱟᱢ ᱵᱚᱭᱦᱟ? ᱱᱚᱰᱮ ᱫᱚᱱ ᱟᱬᱜᱚᱱ ᱢᱮ, ᱱᱚᱰᱮᱭᱟᱜ ᱫᱟᱜ ᱜᱩᱲ ᱞᱮᱠᱟ ᱦᱮᱲᱮᱢᱟ᱾" ᱛᱟᱨᱯᱚᱨᱮ ᱵᱷᱮᱰᱟ ᱞᱟᱹᱭ ᱫᱟ, "ᱥᱟᱹᱨᱤ ᱜᱮ?" ᱛᱩᱭᱩ ᱫᱚ ᱞᱟᱹᱭ ᱫᱟ, "ᱥᱟᱹᱨᱤ ᱜᱮ, ᱟᱢ ᱫᱚ ᱤᱧᱤᱡ ᱜᱟᱛᱮ ᱠᱟᱱᱟᱢ, ᱚᱱᱟᱛᱤᱧ ᱞᱟᱹᱭᱟᱢ ᱠᱟᱱᱟ, ᱮᱴᱟᱜ ᱠᱚᱫᱚ ᱵᱟᱝ ᱞᱟᱹᱭ ᱟᱠᱚᱣᱟᱹᱧ᱾" ᱛᱟᱨᱯᱚᱨᱮ ᱵᱷᱮᱰᱟ ᱫᱚ ᱩᱱᱤᱭᱟᱜ ᱯᱷᱟᱸᱥᱤᱭᱟᱨᱤ ᱠᱟᱛᱷᱟ ᱟᱸᱡᱚᱢ ᱛᱮ ᱚᱱᱟ ᱫᱟᱜ ᱨᱮ ᱫᱚᱱ ᱟᱬᱜᱚᱭᱮᱱᱟᱭ᱾ ᱟᱬᱜᱚ ᱠᱟᱛᱮ ᱛᱩᱭᱩ ᱩᱱᱤᱭᱟᱜ ᱫᱮᱭᱟ ᱨᱮ ᱫᱮᱡ ᱠᱟᱛᱮ ᱜᱷᱩᱴᱩ ᱨᱮ ᱫᱚᱱ ᱨᱟᱠᱟᱵ ᱮᱱᱟᱭ᱾ ᱨᱟᱠᱟᱵ ᱠᱟᱛᱮ ᱯᱤᱨᱚᱢ ᱯᱟᱴ ᱫᱟᱹᱲ ᱠᱮᱜᱼᱟᱭ ᱵᱤᱨ ᱥᱮᱫ᱾ ᱛᱟᱨᱯᱚᱨᱮ ᱛᱩᱭᱩ ᱫᱚ ᱥᱮᱭᱟᱱ ᱜᱮᱭᱟ, ᱚᱱᱟᱛᱮ ᱵᱟᱧᱪᱟᱣ ᱮᱱᱟᱭ, ᱵᱷᱮᱰᱟ ᱫᱚ ᱚᱸᱰᱚ ᱜᱮᱭᱟ, ᱚᱱᱟᱛᱮ ᱜᱚᱡ ᱮᱱᱟᱭ᱾ ᱢᱟᱹᱭ, ᱟᱢᱟᱜ ᱧᱩᱛᱩᱢ ᱪᱮᱫ? ᱨᱮᱱᱩ ᱦᱟᱸᱥᱫᱟ᱾ ᱤᱧ 5 ᱨᱮ ᱯᱟᱲᱦᱟᱜ ᱜᱤᱭᱟᱹᱧ᱾ ᱤᱧ ᱢᱤᱫᱴᱤᱡ ᱚᱱᱚᱬᱦᱮ ᱞᱟᱹᱭ ᱟᱸᱡᱚᱢ ᱟᱵᱚ ᱠᱟᱹᱱᱟᱹᱧ᱾ ᱚᱱᱚᱬᱦᱮᱭᱟᱜ ᱧᱩᱛᱩᱢ ᱥᱟᱫᱚᱢ ᱱᱟᱞ᱾ ᱚᱞ ᱠᱟᱜᱼᱟᱭ ᱦᱚᱨᱚᱯᱨᱚᱥᱟᱫᱽ ᱢᱩᱨᱢᱩ᱾ ᱥᱟᱫᱚᱢ ᱱᱟᱞ ᱠᱷᱟᱹᱛᱤᱨ ᱯᱟᱱᱟᱦᱤ ᱟᱫ ᱮᱱ, ᱯᱟᱱᱟᱦᱤ ᱯᱟᱸᱡᱟ ᱠᱷᱟᱹᱛᱤᱨ ᱥᱟᱫᱚᱢ ᱟᱫ ᱮᱱ, ᱥᱟᱫᱚᱢ ᱠᱷᱚᱡᱮ ᱠᱷᱟᱹᱛᱤᱨ ᱦᱚᱲᱮ ᱟᱫ ᱮᱱ, ᱦᱚᱲ ᱥᱮᱸᱫᱽᱨᱟ ᱟᱹᱠᱷᱤᱨ ᱛᱩᱯᱩᱫ ᱪᱷᱟᱲ ᱮᱱ, ᱛᱩᱧ ᱛᱩᱯᱩᱫ ᱟᱹᱠᱷᱤᱨ ᱨᱟᱡᱽᱜᱟᱲ ᱦᱟᱨ ᱮᱱ, ᱡᱚᱛᱚᱢ ᱛᱚᱞᱟᱥ ᱟᱹᱠᱷᱤᱨ ᱠᱷᱚᱲᱟ ᱨᱮ ᱰᱷᱟᱝ ᱮᱱ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱥᱩᱢᱚᱱ ᱴᱩᱰᱩ, ᱤᱧ 1 ᱨᱮ ᱯᱟᱲᱦᱟᱜ ᱜᱤᱭᱟᱹᱧ᱾ ᱤᱧ ᱢᱤᱫᱴᱟᱝ ᱚᱱᱚᱬᱦᱮ ᱞᱟᱹᱭ, ᱚᱱᱚᱬᱦᱮ ᱧᱩᱛᱩᱢ ᱫᱚ ᱟᱣᱚᱞ, ᱚᱞ ᱠᱟᱫᱟᱭ ᱨᱚᱵᱤᱱ ᱢᱩᱨᱢᱩ᱾ ᱦᱚᱲᱢᱚᱢ ᱡᱚᱛᱚᱱᱟ, ᱦᱚᱲᱢᱚᱭ ᱫᱚᱦᱚᱭ ᱢᱮ, ᱯᱟᱹᱨᱥᱤᱢ ᱡᱚᱛᱚᱱᱟ, ᱯᱩᱛᱷᱤ ᱛᱟᱦᱮᱱ᱾ ᱯᱩᱛᱷᱤᱢ ᱯᱟᱲᱦᱟᱣᱟ, ᱢᱚᱱᱮ ᱢᱟᱨᱥᱟᱞ, ᱫᱷᱟᱹᱨᱛᱤ ᱴᱩᱰᱟᱹᱝ ᱵᱚᱨ ᱥᱩᱜᱩᱱ ᱛᱟᱦᱮᱱ᱾ ᱢᱟᱹᱭ, ᱟᱢᱟᱜ ᱧᱩᱛᱩᱢ ᱪᱮᱫ? ᱥᱟᱨᱱᱟ ᱢᱩᱨᱢᱩ᱾ ᱤᱧ 3 ᱨᱮ ᱯᱟᱲᱦᱟᱜ ᱜᱤᱭᱟᱹᱧ᱾ ᱟᱢ ᱪᱮᱫ ᱮᱢ ᱟᱸᱡᱚᱢ ᱟᱵᱚᱱᱟ? ᱚᱱᱚᱬᱦᱮ, ᱚᱱᱚᱬᱦᱮᱭᱟᱜ ᱧᱩᱛᱩᱢ ᱦᱟᱱᱮ ᱧᱮᱞᱚᱜ ᱠᱟᱱ ᱵᱩᱨᱩ ᱧᱮᱞᱚᱜ ᱠᱟᱱ, ᱚᱞ ᱠᱟᱜᱼᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ, ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ, ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ, ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ ᱠᱚ᱾ ᱵᱟᱹᱵᱩ, ᱟᱢᱟᱜ ᱧᱩᱛᱩᱢ ᱪᱮᱫ? ᱥᱮᱨᱢᱟ ᱦᱟᱸᱥᱫᱟ᱾ ᱤᱧ 3 ᱨᱮ ᱯᱟᱲᱦᱟᱜ ᱜᱤᱧ᱾ ᱚᱱᱚᱬᱦᱮ ᱞᱟᱹᱭᱤᱱ᱾ ᱪᱷᱩᱴᱤ᱾ ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱟᱦᱮᱱ ᱵᱟᱵᱚᱱ ᱪᱟᱞᱟᱜ ᱛᱟᱦᱮᱱ ᱢᱟᱛᱚ ᱪᱷᱩᱴᱤ, ᱜᱚᱰᱟ ᱨᱮᱵᱚᱱ ᱩᱨᱩᱢᱟᱞᱟ ᱵᱮᱱᱟᱣ ᱟᱵᱚᱱ ᱴᱩᱴᱤ᱾ ᱫᱮᱞᱟ ᱡᱚᱛᱚ ᱦᱩᱰᱤᱧ ᱢᱟᱨᱟᱝ ᱥᱮᱬᱟᱭᱟᱵᱚᱱ ᱴᱩᱴᱤ ᱛᱮᱨᱟᱝ, ᱠᱟᱹᱢᱤ ᱢᱮᱱᱟᱜ ᱵᱟᱵᱚᱱ ᱜᱮᱨᱟᱝ, ᱫᱮᱞᱟ ᱪᱤᱢᱠᱤ ᱪᱩᱴᱤ᱾ ᱚᱞᱚᱜ ᱛᱟᱦᱮᱱ ᱵᱟᱵᱚᱱ ᱪᱟᱞᱟᱜ ᱛᱟᱦᱮᱱ ᱢᱟᱛᱚ ᱪᱷᱩᱴᱤ᱾ ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱨᱟᱦᱟᱞᱟ ᱦᱟᱸᱥᱫᱟ᱾ ᱤᱧ 2 ᱨᱤᱧ ᱯᱟᱲᱦᱟᱜ ᱜᱮᱭᱟ᱾ ᱟᱢ ᱪᱮᱫ ᱮᱢ ᱟᱸᱡᱚᱢ ᱟᱵᱚᱱᱟ? ᱢᱤᱫᱴᱟᱝ ᱥᱮᱨᱮᱧ᱾ ᱢᱟ ᱞᱟᱹᱭ ᱢᱮ᱾ ᱵᱷᱟᱨᱚᱛ ᱫᱤᱥᱚᱢ ᱛᱟᱞᱟᱨᱮ ᱟᱹᱰᱤ ᱜᱚᱴᱟᱝ ᱴᱚᱴᱷᱟ ᱨᱮ, ᱵᱷᱟᱨᱚᱛ ᱫᱤᱥᱚᱢ ᱛᱟᱞᱟᱨᱮ ᱟᱹᱰᱤ ᱜᱚᱴᱟᱝ ᱴᱚᱴᱷᱟ ᱨᱮ ᱟᱵᱚ ᱢᱮᱱᱟᱜ ᱵᱚᱱᱟ ᱵᱚᱭᱦᱟ ᱟᱹᱰᱤ ᱥᱟᱸᱜᱮ ᱜᱮ᱾ ᱟᱵᱚ ᱢᱮᱱᱟᱜ ᱵᱚᱱᱟ ᱵᱚᱭᱦᱟ ᱟᱹᱰᱤ ᱥᱟᱸᱜᱮ ᱜᱮ᱾ ᱚᱞ ᱨᱚᱲ ᱢᱮᱱᱟᱜ ᱛᱟᱵᱚᱱ, ᱫᱷᱚᱨᱚᱢ ᱢᱚᱛᱚ ᱢᱮᱱᱟᱜᱼᱟ᱾ ᱚᱞ ᱨᱚᱲ ᱢᱮᱱᱟᱜ ᱛᱟᱵᱚᱱ, ᱫᱷᱚᱨᱚᱢ ᱢᱚᱛᱚ ᱢᱮᱱᱟᱜᱼᱟ᱾ ᱮᱱᱚ ᱪᱮᱫᱟᱜ ᱟᱵᱚ ᱵᱚᱭᱦᱟ ᱵᱟᱵᱚᱱ ᱢᱤᱫᱚᱜ ᱠᱟᱱ? ᱮᱱᱚ ᱪᱮᱫᱟᱜ ᱟᱵᱚ ᱵᱚᱭᱦᱟ ᱵᱟᱵᱚᱱ ᱢᱤᱫᱚᱜ ᱠᱟᱱ? ᱟᱹᱰᱤ ᱱᱟᱯᱟᱭ᱾ ᱦᱳᱭ ᱥᱮ? ᱦᱳᱭ᱾ ᱱᱤᱛᱚᱜ ᱫᱚ ᱩᱯᱮᱱᱫᱨᱚ ᱠᱤᱥᱳᱨ ᱨᱟᱭ ᱪᱳᱣᱫᱷᱩᱨᱤᱭᱟᱜ ᱚᱞ ᱠᱟᱹᱦᱱᱤ ᱯᱟᱱᱛᱟ ᱵᱩᱲᱦᱤᱨ ᱠᱚᱛᱷᱟ ᱨᱮᱭᱟᱜ ᱜᱟᱭᱟᱱ ᱜᱟᱞᱟᱝ ᱠᱟᱹᱦᱱᱤ ᱵᱟᱥᱠᱮ ᱜᱚᱲᱚᱢ ᱵᱩᱰᱷᱤᱭᱟᱜ ᱠᱟᱛᱷᱟ ᱵᱚᱱ ᱟᱸᱡᱚᱢᱟ, ᱦᱳᱭ ᱥᱮ? ᱦᱳᱭ᱾ ᱛᱚᱨᱡᱚᱢᱟ ᱟᱠᱟᱫ ᱟᱭ ᱥᱩᱠᱞᱟᱞ ᱦᱟᱸᱥᱫᱟ᱾ ᱢᱤᱫ ᱵᱟᱥᱠᱮ ᱜᱚᱲᱚᱢ ᱵᱩᱰᱷᱤᱭ ᱛᱟᱦᱮᱸ ᱠᱟᱱᱟ᱾ ᱩᱱᱤ ᱫᱚ ᱵᱟᱥᱠᱮ ᱫᱟᱜ ᱢᱟᱹᱰᱤ ᱡᱚᱢ ᱟᱹᱰᱤ ᱜᱮᱭ ᱠᱩᱥᱤᱭᱟᱜ ᱛᱟᱦᱮᱸᱫ᱾ ᱢᱤᱫ ᱠᱩᱢᱵᱽᱲᱩ ᱫᱚ ᱫᱤᱱᱜᱮ ᱩᱱᱤ ᱵᱩᱰᱷᱤᱭᱟᱜ ᱵᱟᱥᱠᱮ ᱫᱟᱜ ᱢᱟᱹᱰᱤᱭ ᱡᱚᱢ ᱦᱚᱴᱚ ᱠᱟᱜ ᱛᱟᱭᱟ᱾ ᱚᱱᱟᱛᱮ ᱵᱩᱰᱷᱤ ᱫᱚ ᱦᱟᱯᱟ ᱥᱟᱵ ᱥᱟᱵ ᱛᱮ ᱨᱟᱡᱽ ᱴᱷᱮᱱ ᱞᱟᱹᱞᱤᱥ ᱮ ᱪᱟᱞᱟᱜ ᱠᱟᱱᱟ᱾ ᱯᱩᱠᱷᱨᱤ ᱫᱷᱟᱨᱮ ᱨᱮ ᱢᱤᱫᱴᱟᱝ ᱥᱤᱸᱜᱤ ᱦᱟᱹᱠᱩ ᱵᱩᱰᱷᱤ ᱧᱮᱞ ᱠᱟᱛᱮᱫ ᱠᱩᱞᱤ ᱠᱮᱫᱮᱭᱟᱭ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱵᱩᱰᱷᱤ ᱫᱚ ᱥᱤᱸᱡᱚ ᱵᱮᱞ ᱵᱩᱴᱟᱹᱭ ᱥᱮᱴᱮᱨ ᱠᱮᱜᱼᱟ᱾ ᱢᱤᱫᱴᱟᱝ ᱥᱤᱸᱡᱚ ᱵᱮᱞ ᱚᱛ ᱨᱮ ᱧᱩᱨ ᱞᱮᱱᱟ᱾ ᱩᱱᱤᱭ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱤᱱᱟᱹ ᱛᱟᱭᱚᱢ ᱵᱩᱰᱷᱤ ᱫᱚ ᱦᱚᱨ ᱫᱷᱟᱨᱮ ᱨᱮ ᱜᱩᱲᱤᱡ ᱮ ᱧᱮᱞ ᱧᱟᱢ ᱠᱮᱜᱼᱟ᱾ ᱜᱩᱲᱤᱡ ᱮ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱚᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱵᱩᱰᱷᱤ ᱫᱚ ᱟᱨ ᱠᱟᱹᱴᱤᱡ ᱥᱟᱺᱜᱤᱧ ᱮ ᱪᱟᱞᱟᱣ ᱮᱱᱟ᱾ ᱦᱚᱨ ᱫᱷᱟᱨᱮ ᱨᱮ ᱢᱤᱫᱴᱟᱝ ᱦᱚᱞᱟᱫ ᱮ ᱧᱮᱞ ᱧᱟᱢ ᱠᱮᱜᱼᱟ᱾ ᱦᱚᱞᱟᱫ ᱮ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱜᱮ ᱵᱷᱟᱜᱮ ᱦᱩᱭᱩᱜ ᱛᱟᱢᱟ᱾ ᱟᱪᱪᱷᱟ᱾ ᱩᱱᱤ ᱵᱟᱥᱠᱮ ᱜᱚᱲᱚᱢ ᱵᱩᱰᱷᱤ ᱫᱚ ᱨᱟᱡᱽ ᱚᱲᱟᱜ ᱛᱮᱭ ᱥᱮᱴᱮᱨᱮᱱᱟ, ᱢᱮᱱᱠᱷᱟᱱ ᱨᱟᱡᱽ ᱫᱚ ᱚᱲᱟᱜ ᱨᱮ ᱵᱟᱭ ᱛᱟᱦᱮᱸ ᱠᱟᱱᱛᱮ ᱟᱡᱟᱜ ᱞᱟᱹᱞᱤᱥ ᱫᱚ ᱵᱟᱝ ᱦᱩᱭ ᱞᱮᱱ ᱛᱟᱭᱟ᱾ ᱪᱮᱫ ᱮ ᱪᱤᱠᱟᱹᱭᱟ? ᱚᱲᱟᱜ ᱨᱩᱣᱟᱹᱲ ᱚᱠᱛᱚ ᱦᱚᱞᱟᱫ, ᱜᱩᱲᱤᱡ, ᱥᱤᱸᱡᱚᱵᱮᱞ ᱟᱨ ᱥᱤᱸᱜᱤ ᱦᱟᱹᱠᱩᱭ ᱟᱡᱟᱜ ᱜᱷᱮᱴ ᱛᱮᱭ ᱟᱹᱜᱩ ᱛᱚᱨᱟ ᱠᱮᱫ ᱠᱚᱣᱟ᱾ ᱩᱱᱤ ᱵᱩᱰᱷᱤ ᱚᱲᱟᱜ ᱨᱟᱪᱟᱭ ᱥᱮᱴᱮᱨᱮᱱ ᱠᱷᱟᱱ ᱜᱮ ᱦᱚᱞᱟᱫ ᱮ ᱞᱟᱹᱭ ᱜᱚᱫ ᱠᱮᱜᱼᱟ, ᱮ ᱵᱩᱰᱷᱤ, ᱤᱧ ᱫᱚ ᱜᱷᱟᱥ ᱪᱮᱛᱟᱱ ᱨᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱵᱩᱰᱷᱤ ᱯᱤᱸᱰᱟᱹ ᱨᱮᱭ ᱨᱟᱠᱟᱵ ᱮᱱ ᱥᱟᱶᱛᱮ ᱜᱩᱲᱤᱡ ᱮ ᱞᱟᱹᱭ ᱠᱮᱜᱼᱟ, ᱮ ᱵᱩᱰᱷᱤ, ᱤᱧ ᱫᱚ ᱟᱢᱟᱜ ᱱᱚᱣᱟ ᱯᱤᱸᱰᱟᱹ ᱨᱮᱜᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱵᱩᱰᱷᱤ ᱚᱲᱟᱜ ᱮ ᱵᱚᱞᱚᱭᱮᱱ ᱥᱟᱶᱛᱮ ᱥᱤᱸᱡᱚᱵᱮᱞ ᱮ ᱞᱟᱹᱭ ᱠᱮᱜᱼᱟ, ᱮ ᱵᱩᱰᱷᱤ, ᱤᱧ ᱫᱚ ᱟᱢᱟᱜ ᱪᱩᱞᱦᱟᱹ ᱵᱷᱤᱛᱤᱨ ᱨᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱢᱩᱪᱟᱹᱫ ᱨᱮ ᱥᱤᱸᱜᱤ ᱦᱟᱹᱠᱩᱭ ᱞᱟᱹᱭ ᱠᱮᱜᱼᱟ, ᱮ ᱵᱩᱰᱷᱤ, ᱤᱧ ᱫᱚ ᱟᱢᱟᱜ ᱚᱱᱟ ᱵᱟᱥᱠᱮ ᱫᱟᱜ ᱢᱟᱹᱰᱤ ᱴᱩᱠᱩᱡ ᱨᱮ ᱫᱚᱦᱚ ᱠᱟᱜ ᱢᱮ᱾ ᱟᱪᱪᱷᱟ, ᱴᱷᱤᱠ ᱜᱮᱭᱟ᱾ ᱤᱱᱟᱹ ᱛᱟᱭᱚᱢ ᱧᱤᱫᱟᱹᱭᱮᱱᱟ᱾ ᱵᱩᱰᱷᱤ ᱦᱚᱸ ᱤᱥᱤᱱ ᱵᱟᱥᱟᱝ ᱟᱨ ᱡᱚᱢ ᱧᱩ ᱠᱟᱛᱮ ᱡᱟᱹᱯᱤᱫ ᱠᱮᱜᱼᱟ᱾ ᱧᱤᱫᱟᱹ ᱵᱟᱹᱲᱛᱤᱭᱮᱱ ᱥᱟᱶᱛᱮ ᱠᱩᱢᱵᱽᱲᱩ ᱦᱚᱸᱭ ᱥᱮᱴᱮᱨᱮᱱᱟ᱾ ᱩᱱᱤ ᱛᱚ ᱟᱨ ᱵᱟᱭ ᱵᱟᱰᱟᱭ ᱡᱚᱝ ᱠᱟᱱᱟ ᱡᱮ ᱮᱱ ᱦᱤᱞᱚᱜ ᱵᱩᱰᱷᱤ ᱫᱚ ᱪᱮᱫ ᱮ ᱯᱷᱩᱱᱫᱤ ᱟᱠᱟᱫᱼᱟᱭ᱾ ᱠᱩᱢᱵᱽᱲᱩ ᱫᱚ ᱵᱟᱥᱠᱮ ᱫᱟᱜ ᱢᱟᱹᱰᱤ ᱴᱩᱠᱩᱡ ᱨᱮ ᱛᱤ ᱥᱟᱢᱵᱟᱣ ᱜᱚᱫ ᱠᱮᱫ ᱛᱟᱭᱟ᱾ ᱚᱸᱰᱮ ᱢᱟ ᱥᱤᱸᱜᱤ ᱦᱟᱹᱠᱩᱭ ᱛᱟᱦᱮᱸ ᱠᱟᱱᱟ, ᱩᱱᱤᱭ ᱛᱩᱨ ᱠᱮᱫᱮᱭᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ᱾ ᱠᱩᱢᱵᱽᱲᱩ ᱫᱚ ᱥᱮᱸᱠᱟᱣ ᱞᱟᱹᱜᱤᱫ ᱛᱮ ᱟᱡᱟᱜ ᱛᱤ ᱪᱩᱞᱦᱟᱹ ᱨᱮᱭ ᱥᱟᱢᱵᱟᱣ ᱠᱮᱫ ᱛᱟᱭᱟ᱾ ᱠᱷᱟᱱ ᱜᱮ ᱥᱤᱸᱡᱚᱵᱮᱞ ᱴᱷᱩᱭ ᱮᱱᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ᱾ ᱥᱤᱸᱡᱚᱵᱮᱞ ᱴᱷᱩ ᱠᱟᱛᱮ ᱠᱩᱢᱵᱽᱲᱩ ᱫᱚ ᱢᱮᱫᱦᱟ ᱠᱚᱨᱮ ᱟᱹᱰᱤ ᱡᱳᱨᱮ ᱵᱟᱡᱟᱣ ᱮᱱᱟ᱾ ᱮᱱᱠᱷᱟᱱ ᱦᱟᱹᱥᱩ ᱛᱮ ᱟᱨ ᱵᱚᱛᱚᱨ ᱛᱮ ᱚᱲᱟᱜ ᱠᱷᱚᱱᱮ ᱫᱟᱹᱲ ᱚᱰᱚᱠ ᱮᱱᱟ᱾ ᱟᱨ ᱜᱩᱨᱤᱡ ᱮ ᱞᱮᱸᱡᱮᱫ ᱠᱟᱛᱮ ᱜᱩᱨᱤᱡ ᱨᱮᱜᱮᱭ ᱮᱸᱰᱷᱮ ᱩᱛᱟᱹᱨ ᱮᱱᱟ᱾ ᱵᱮᱨᱮᱫ ᱠᱟᱛᱮ ᱟᱫᱚ ᱜᱷᱟᱥ ᱨᱮ ᱡᱟᱸᱜᱟᱭ ᱡᱚᱫ ᱯᱷᱟᱨᱪᱟ ᱪᱟᱞᱟᱣ ᱮᱱᱟ᱾ ᱜᱷᱟᱥ ᱨᱮᱢᱟ ᱦᱚᱞᱟᱫ ᱛᱟᱦᱮᱸ ᱠᱟᱱᱟ, ᱚᱱᱟᱛᱮ ᱟᱹᱰᱤ ᱢᱟᱨᱟᱝ ᱮ ᱜᱮᱫ ᱮᱱᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ, ᱜᱚᱡ ᱮᱱᱟᱹᱧ ᱜᱚ᱾ ᱩᱱᱤᱭᱟᱜ ᱜᱩᱞᱢᱟᱞ ᱟᱸᱡᱚᱢ ᱠᱟᱛᱮ ᱟᱹᱛᱩ ᱦᱚᱲ ᱠᱚ ᱦᱮᱡ ᱡᱟᱣᱨᱟᱭᱮᱱᱟ ᱟᱨ ᱠᱚ ᱞᱟᱹᱭ ᱠᱮᱜᱼᱟ, ᱠᱩᱢᱵᱽᱲᱩ, ᱠᱩᱢᱵᱽᱲᱩ, ᱫᱟᱞᱮ ᱯᱮ᱾ ᱠᱩᱢᱵᱽᱲᱩ, ᱠᱩᱢᱵᱽᱲᱩ, ᱥᱟᱵᱮ ᱯᱮ, ᱥᱟᱵᱮ ᱯᱮ᱾ ᱫᱟᱞᱮ ᱯᱮ, ᱫᱟᱞᱮ ᱯᱮ᱾ ᱠᱩᱢᱵᱽᱲᱩ, ᱠᱩᱢᱵᱽᱲᱩ᱾ ᱞᱩᱛᱩᱨ ᱯᱮᱴᱮᱫ ᱛᱚᱯᱟᱜ ᱛᱟᱭ ᱯᱮ, ᱞᱩᱛᱩᱨ ᱯᱮᱴᱮᱫ ᱛᱚᱯᱟᱜ ᱛᱟᱭ ᱯᱮ᱾ ᱠᱩᱢᱵᱽᱲᱩ, ᱠᱩᱢᱵᱽᱲᱩ᱾ ᱟᱞᱚᱯᱮ ᱫᱟᱞᱤᱧᱟ, ᱟᱞᱚᱯᱮ ᱫᱟᱞᱤᱧᱟ, ᱟᱲᱟᱜ ᱤᱧ ᱯᱮ᱾ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱜᱼᱟ᱾ ᱱᱚᱣᱟ ᱨᱮᱠᱚ ᱥᱮᱞᱮᱫ ᱞᱮᱱᱟ ᱵᱩᱰᱷᱤ ᱨᱮᱱᱩ ᱦᱟᱸᱥᱫᱟ, ᱥᱤᱸᱜᱤ ᱦᱟᱹᱠᱩ ᱥᱟᱹᱨᱤ ᱢᱩᱨᱢᱩ, ᱥᱤᱸᱡᱚᱵᱮᱞ ᱥᱮᱨᱢᱟ ᱦᱟᱸᱥᱫᱟ, ᱜᱩᱨᱤᱡ ᱥᱟᱨᱱᱟ ᱢᱩᱨᱢᱩ, ᱦᱚᱞᱟᱫ ᱟᱠᱟᱥ ᱴᱩᱰᱩ, ᱠᱩᱢᱵᱽᱲᱩ ᱫᱷᱚᱨᱢᱟ ᱦᱟᱸᱥᱫᱟ ᱟᱨ ᱠᱟᱛᱷᱟ ᱟᱨᱛᱤ ᱨᱮᱫᱚ ᱤᱧ ᱵᱤᱨᱵᱟᱦᱟ ᱢᱟᱱᱰᱤ᱾ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ, ᱦᱳᱭ ᱥᱮ? ᱦᱳᱭ᱾ ᱢᱟ ᱥᱮᱨᱮᱧ ᱯᱮ᱾ ᱫᱚᱝ ᱥᱮᱨᱮᱧ, ᱜᱩᱨᱩ ᱜᱚᱢᱠᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞ ᱢᱮ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞ ᱢᱮ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱟᱪᱪᱷᱟ, ᱛᱮᱦᱮᱧ ᱫᱚ ᱱᱤᱱᱟᱹᱜ ᱜᱮ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱦᱳᱭ ᱥᱮ? ᱦᱳᱭ᱾ ᱜᱤᱫᱽᱨᱟᱹ ᱠᱚᱣᱟᱜ ᱟᱠᱷᱲᱟ᱾